ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱦᱮᱸ, ᱢᱟ ᱚᱱᱛᱮ ᱠᱷᱚᱱ ᱦᱚᱸ ᱡᱚᱦᱟᱨ᱾ ᱛᱮᱦᱮᱧ ᱦᱚᱸᱵᱚᱱ ᱧᱟᱢ ᱠᱟᱫᱮᱭᱟ ᱜᱩᱨᱩ ᱵᱟᱵᱟ ᱟᱵᱚ ᱠᱚ ᱛᱟᱞᱟᱨᱮ᱾ ᱟᱪᱪᱷᱟ, ᱛᱮᱦᱮᱧ ᱱᱚᱜᱼᱚᱭ ᱯᱮ ᱧᱮᱞᱮᱫ ᱛᱟᱵᱚᱱᱟ, ᱱᱚᱰᱮ ᱢᱤᱫᱴᱟᱝ ᱠᱩᱠᱞᱤ ᱥᱟᱠᱟᱢ, ᱱᱚᱣᱟ ᱫᱚᱭ ᱛᱮᱭᱟᱨ ᱟᱠᱟᱫᱟ ᱱᱤᱢᱟᱹᱭ ᱪᱚᱸᱫᱽᱨᱚ ᱥᱚᱨᱮᱱ, ᱡᱷᱟᱲᱜᱨᱟᱢ᱾ ᱡᱷᱟᱲᱜᱨᱟᱢ᱾ ᱟᱫᱚ ᱱᱚᱣᱟ ᱫᱚ ᱠᱩᱠᱞᱤ ᱫᱚ ᱥᱩᱫᱷᱩ ᱵᱟᱯᱞᱟ ᱵᱟᱠᱷᱨᱟ ᱢᱮᱱᱟᱜ ᱛᱟᱵᱚᱱᱟ᱾ ᱮᱠᱫᱚᱢ ᱵᱷᱤᱰᱤᱭᱳ ᱠᱷᱩᱵ ᱤᱢᱯᱚᱨᱴᱮᱱᱴ ᱵᱷᱤᱰᱤᱭᱳ ᱦᱩᱭᱩᱜᱼᱟ, ᱡᱟᱦᱟᱸ 1 ᱯᱟᱨᱴ 2 ᱠᱟᱛᱮ ᱟᱲᱟᱜ ᱤᱫᱤ ᱦᱩᱭᱩᱜᱼᱟ᱾ ᱠᱷᱟᱱ ᱠᱚᱱᱴᱤᱱᱤᱭᱩ ᱠᱩᱠᱞᱤ ᱧᱮᱞ ᱛᱟᱵᱚᱱ ᱯᱮ᱾ ᱟᱫᱚ ᱛᱮᱦᱮᱧ ᱱᱟᱜ ᱠᱷᱟᱱ ᱱᱚᱣᱟ ᱠᱩᱠᱞᱤ ᱠᱚᱨᱮᱱᱟᱜ ᱛᱮᱞᱟ ᱱᱟᱜ ᱠᱷᱟᱱ ᱜᱩᱨᱩ ᱵᱟᱵᱟᱭ ᱮᱢ ᱛᱟᱵᱚᱱᱟ᱾ ᱢᱤᱫ ᱢᱤᱫ ᱛᱮ ᱟᱸᱡᱚᱢ ᱛᱟᱵᱚᱱ ᱯᱮ ᱥᱟᱱᱟᱢ ᱠᱚᱜᱮ, ᱟᱨ ᱠᱩᱥᱤᱭᱟᱜ ᱠᱷᱟᱱ ᱵᱷᱤᱰᱤᱭᱳ ᱞᱟᱭᱤᱠ ᱟᱨ ᱥᱮᱭᱟᱨ ᱫᱚ ᱮᱠᱟᱞ ᱟᱞᱚ ᱯᱮ ᱦᱤᱲᱤᱧ ᱛᱟᱵᱚᱱᱟ᱾ ᱟᱪᱪᱷᱟ ᱜᱩᱨᱩ ᱵᱟᱵᱟ, ᱮᱱᱠᱷᱟᱱ ᱯᱳᱭᱞᱳ ᱨᱮᱱᱟᱜ ᱠᱩᱠᱞᱤ ᱫᱚ ᱱᱚᱝᱠᱟ ᱠᱷᱟᱱ ᱢᱮᱱᱟᱜ ᱟᱱᱟᱝ ᱡᱮ, ᱛᱩᱢᱵᱟᱹ ᱡᱷᱟᱹᱨᱤ ᱞᱚᱴᱟ ᱫᱟᱜ ᱫᱚᱲᱚᱢ ᱠᱟᱛᱮ ᱯᱮᱲᱟ ᱪᱮᱫᱟᱜ ᱵᱚ ᱜᱚᱰ ᱡᱚᱦᱟᱨ ᱟᱠᱚᱣᱟ? ᱱᱚᱜᱼᱚ ᱱᱟ ᱵᱟᱠᱷᱨᱟᱢ ᱞᱟᱹᱭ ᱛᱟᱵᱚᱱᱟ᱾ ᱟᱵᱚᱣᱟᱜ ᱵᱤᱱᱛᱤ ᱞᱮᱠᱟᱛᱮ ᱵᱟᱰᱟᱭᱚᱜ ᱠᱟᱱᱟ ᱡᱮ ᱢᱟᱹᱱᱢᱤ ᱡᱤᱣᱤ ᱫᱚ ᱡᱟᱱᱟᱢ ᱞᱮᱱᱟ ᱫᱟᱜ ᱛᱟᱞᱟᱨᱮ᱾ ᱟᱨ ᱱᱤᱛᱚᱜ ᱵᱚᱱ ᱧᱮᱞ ᱮᱫᱟ ᱫᱟᱜ ᱪᱷᱟᱲᱟ ᱡᱤᱣᱤ ᱫᱚ ᱵᱟᱝ ᱵᱟᱧᱪᱟᱜᱼᱟ᱾ ᱵᱟᱝ ᱵᱟᱧᱪᱟᱜᱼᱟ᱾ ᱟᱨ ᱫᱤᱠᱩ ᱛᱮᱦᱚᱸ ᱵᱚᱱ ᱟᱸᱡᱚᱢ ᱜᱮᱭᱟ, ᱡᱚᱞᱚᱭ ᱡᱤᱵᱚᱱ᱾ ᱟᱫᱚ ᱚᱱᱠᱟ ᱞᱮᱠᱟᱛᱮ ᱞᱚᱴᱟ ᱫᱟᱜ ᱫᱚ ᱦᱩᱭᱩᱜ ᱠᱟᱱᱟ ᱫᱷᱚᱨᱚᱢ ᱨᱮᱱᱟᱜ ᱞᱚᱴᱟ ᱫᱟᱜ ᱠᱟᱱᱟ᱾ ᱡᱟᱦᱟᱸ ᱨᱮ ᱞᱚᱴᱟ ᱫᱟᱜ ᱠᱚ ᱫᱚᱲᱚᱢᱟ, ᱩᱱᱤ ᱫᱚ ᱠᱟᱱᱟᱭ ᱫᱷᱚᱨᱚᱢ᱾ ᱫᱷᱚᱨᱚᱢ᱾ ᱟᱫᱚ ᱱᱚᱰᱮᱱᱟᱜ ᱠᱩᱠᱞᱤ ᱦᱩᱭᱩᱜ ᱠᱟᱱᱟ ᱯᱮᱲᱟ ᱯᱟᱹᱲᱦᱟᱹ᱾ ᱯᱮᱲᱟ ᱯᱟᱹᱲᱦᱟᱹ, ᱦᱳᱭ᱾ ᱯᱮᱲᱟ ᱡᱚᱠᱷᱚᱱ ᱠᱚ ᱦᱮᱡ ᱮᱱᱟ, ᱩᱱᱠᱩ ᱥᱟᱢᱟᱝ ᱨᱮ ᱛᱩᱢᱵᱟᱹ ᱡᱷᱟᱹᱨᱤ ᱞᱚᱴᱟ ᱫᱟᱜ ᱫᱚᱲᱚᱢ ᱠᱟᱛᱮ ᱜᱚᱰ ᱡᱚᱦᱟᱨ ᱨᱮᱱᱟᱜ ᱢᱟᱱᱮ ᱫᱚ ᱱᱚᱣᱟ ᱠᱟᱱᱟ, ᱩᱱᱠᱩ ᱟᱛᱟᱝ ᱫᱟᱨᱟᱢ ᱥᱮ ᱩᱱᱠᱩ ᱢᱟᱹᱱ ᱮᱢ ᱥᱟᱶ ᱥᱟᱶᱛᱮ ᱚᱱᱮ ᱡᱮ ᱰᱟᱦᱟᱨ ᱰᱟᱦᱟᱨ ᱛᱮᱠᱚ ᱦᱮᱡ ᱟᱠᱟᱱᱟ, ᱡᱟᱸᱜᱟ ᱫᱷᱩᱲᱤ ᱠᱚ ᱫᱷᱩᱲᱤ ᱟᱠᱟᱱ ᱛᱟᱠᱚᱣᱟ, ᱞᱟᱸᱜᱟ ᱦᱮᱡ ᱟᱠᱟᱱ ᱛᱟᱠᱚᱣᱟ, ᱚᱱᱟ ᱞᱚᱴᱟ ᱫᱟᱜ ᱛᱮ, ᱫᱷᱚᱨᱚᱢ ᱨᱮᱱᱟᱜ ᱞᱚᱴᱟ ᱫᱟᱜ ᱛᱮ ᱩᱱᱠᱩ ᱛᱤ ᱡᱟᱸᱜᱟ ᱠᱚ ᱟᱹᱨᱩᱵ ᱯᱷᱟᱨᱪᱟᱜᱼᱟ ᱟᱨ ᱟᱠᱚᱣᱟᱜ ᱡᱤᱣᱤ ᱞᱟᱲᱮᱡᱚᱜᱼᱟ᱾ ᱟᱪᱪᱷᱟ᱾ ᱚᱱᱟ ᱟᱛᱛᱟ ᱥᱟᱱᱛᱤ ᱞᱟᱹᱜᱤᱫ, ᱩᱱᱠᱩ ᱢᱟᱹᱱ ᱮᱢ ᱞᱟᱹᱜᱤᱫ ᱜᱮ ᱟᱵᱚᱣᱟᱜ ᱛᱩᱢᱵᱟᱹ ᱡᱷᱟᱹᱨᱤ ᱞᱚᱴᱟ ᱫᱟᱜ ᱫᱚ᱾ ᱟᱪᱪᱷᱟ᱾ ᱚᱱᱟ ᱛᱟᱭᱚᱢ ᱠᱩᱠᱞᱤ ᱱᱚᱝᱠᱟ ᱢᱮᱱᱟᱜ ᱟᱱᱟ ᱡᱮ, ᱧᱮᱞ ᱧᱮᱯᱮᱞ ᱨᱮ ᱯᱟᱹᱨᱤᱥ ᱨᱮᱱᱟᱜ ᱛᱚᱞᱟᱥ ᱪᱮᱫᱟᱜ ᱵᱚ ᱦᱟᱛᱟᱣᱟ? ᱟᱵᱚᱣᱟᱜ ᱥᱟᱱᱛᱟᱲ ᱥᱚᱢᱟᱡᱽ ᱨᱮ 12 ᱯᱟᱹᱨᱤᱥ ᱢᱮᱱᱟᱜᱼᱟ᱾ ᱟᱫᱚ ᱚᱱᱟ ᱢᱩᱫᱽᱨᱮ ᱵᱟᱯᱞᱟ ᱨᱮᱱᱟᱜ ᱟᱹᱨᱤ ᱨᱮ ᱱᱚᱣᱟ ᱢᱮᱱᱟᱜᱼᱟ ᱡᱮ ᱯᱟᱹᱨᱤᱥ ᱯᱟᱹᱨᱤᱥ ᱫᱚ ᱵᱟᱝᱠᱚ ᱵᱟᱯᱞᱟᱜᱼᱟ᱾ ᱯᱟᱹᱨᱤᱥ ᱯᱟᱹᱨᱤᱥ ᱫᱚ ᱵᱟᱠᱚ ᱵᱟᱯᱞᱟᱜᱼᱟ᱾ ᱠᱤᱥᱠᱩ ᱠᱤᱥᱠᱩ ᱵᱟᱠᱚ ᱵᱟᱯᱞᱟᱜᱼᱟ, ᱴᱩᱰᱩ ᱴᱩᱰᱩ ᱵᱟᱠᱚ ᱵᱟᱯᱞᱟᱜᱼᱟ, ᱢᱩᱨᱢᱩ ᱢᱩᱨᱢᱩ ᱵᱟᱠᱚ ᱵᱟᱯᱞᱟᱜᱼᱟ, ᱥᱚᱨᱮᱱ ᱥᱚᱨᱮᱱ ᱱᱚᱝᱠᱟ ᱵᱟᱠᱚ ᱵᱟᱯᱞᱟᱜᱼᱟ᱾ ᱚᱱᱟ ᱵᱮᱜᱚᱨ ᱠᱤᱥᱠᱩ ᱢᱟᱱᱰᱤ ᱵᱟᱠᱚ ᱵᱟᱯᱞᱟᱜᱼᱟ, ᱴᱩᱰᱩ ᱵᱮᱥᱨᱟ ᱵᱟᱠᱚ ᱵᱟᱯᱞᱟᱜᱼᱟ᱾ ᱚᱱᱟ ᱛᱮᱜᱮ ᱵᱟᱯᱞᱟ ᱨᱮ ᱯᱟᱹᱨᱤᱥ ᱨᱮᱱᱟᱜ ᱛᱚᱞᱟᱥ ᱫᱚ ᱞᱟᱦᱟ ᱛᱮᱵᱚᱱ ᱦᱟᱛᱟᱣᱟ᱾ ᱞᱟᱦᱟ ᱛᱮᱵᱚᱱ ᱦᱟᱛᱟᱣᱟ᱾ ᱟᱪᱪᱷᱟ, ᱚᱱᱟ ᱛᱟᱭᱚᱢ ᱱᱚᱰᱮ ᱥᱟᱨ ᱥᱟᱹᱜᱩᱱ ᱫᱚ ᱪᱮᱫ? ᱟᱨ ᱚᱱᱟ ᱫᱚ ᱚᱠᱚᱭ ᱠᱚ ᱥᱟᱨ ᱥᱟᱹᱜᱩᱱᱟ? ᱚᱱᱟ ᱵᱟᱠᱷᱨᱟ ᱠᱟᱹᱴᱤᱡ ᱞᱟᱹᱭ ᱛᱟᱵᱚᱱ ᱢᱮ᱾ ᱥᱟᱨ ᱥᱟᱹᱜᱩᱱ ᱨᱮᱱᱟᱜ ᱢᱟᱱᱮ ᱛᱮᱫ ᱫᱚ ᱦᱩᱭᱩᱜ ᱠᱟᱱᱟ ᱵᱚᱸᱜᱟ ᱵᱩᱨᱩᱣᱟᱜ ᱦᱮᱸᱥᱟᱨ ᱦᱩᱸᱥᱟᱨ᱾ ᱵᱟᱹᱦᱩ ᱧᱮᱞ ᱵᱚᱱ ᱪᱟᱞᱟᱜ ᱟᱨ ᱡᱟᱶᱟᱭ ᱧᱮᱞ ᱵᱚᱱ ᱪᱟᱞᱟᱜ, ᱛᱩᱯᱩ ᱯᱷᱟᱨᱪᱟ ᱠᱟᱛᱮ, ᱚᱲᱟᱜ ᱫᱩᱣᱟᱹᱨ ᱜᱮᱡ ᱜᱩᱨᱤᱡ ᱠᱟᱛᱮ, ᱥᱤᱢ ᱨᱟᱜ ᱢᱟᱨᱟᱜ ᱨᱟᱜ ᱛᱮ ᱩᱯᱟᱹᱥ ᱛᱤᱨᱟᱹᱥ ᱠᱟᱛᱮ ᱫᱷᱚᱨᱚᱢ ᱨᱮᱱᱟᱜ ᱞᱚᱴᱟ ᱫᱟᱜ ᱵᱚᱱ ᱫᱚᱲᱚᱢ ᱦᱚᱴᱚ ᱠᱟᱜᱼᱟ᱾ ᱟᱪᱪᱷᱟ᱾ ᱟᱨ ᱚᱱᱟᱨᱮ ᱦᱩᱲᱩ ᱵᱚᱱ ᱪᱟᱰᱚ ᱦᱚᱴᱚ ᱠᱟᱜᱼᱟ, ᱵᱟᱦᱟ ᱵᱚᱱ ᱪᱟᱰᱚ ᱦᱚᱴᱚ ᱠᱟᱜᱼᱟ᱾ ᱟᱫᱚ ᱨᱩᱣᱟᱹᱲ ᱦᱮᱡ ᱠᱟᱛᱮ ᱚᱱᱟ ᱵᱚᱱ ᱧᱮᱞᱟ, ᱚᱱᱟ ᱫᱟᱜ ᱯᱮᱨᱮᱡ ᱜᱮᱭᱟ ᱥᱮ ᱛᱟᱞᱟ ᱟᱠᱟᱱᱟ, ᱯᱷᱟᱨᱪᱟ ᱜᱮᱭᱟ ᱥᱮ ᱵᱚᱰᱮ ᱟᱠᱟᱱᱟ, ᱟᱨ ᱚᱱᱟ ᱦᱩᱲᱩ ᱠᱚ ᱚᱠᱟ ᱞᱮᱠᱟ, ᱢᱟᱱᱮ, ᱯᱟᱱᱛᱮ ᱟᱠᱟᱱᱟ ᱥᱮ ᱨᱚᱯᱚᱜ ᱟᱠᱟᱱᱟ ᱥᱮ ᱪᱤᱠᱟᱹ ᱟᱠᱟᱱᱟ, ᱚᱱᱟ ᱠᱚ ᱧᱮᱞᱟ᱾ ᱟᱪᱪᱷᱟ᱾ ᱟᱫᱚ ᱱᱚᱜᱼᱚ ᱱᱚᱣᱟ ᱨᱮᱫᱚ ᱟᱵᱚᱣᱟᱜ ᱯᱟᱹᱛᱭᱟᱹᱣ ᱟᱨ ᱥᱟᱹᱨᱤ ᱠᱟᱱᱟ ᱡᱮ ᱵᱚᱸᱜᱟ ᱵᱩᱨᱩᱣᱟᱜ ᱱᱚᱣᱟ ᱨᱮ ᱦᱮᱸᱥᱟᱨ ᱦᱩᱸᱥᱟᱨ ᱢᱮᱱᱟᱜᱼᱟ᱾ ᱟᱪᱪᱷᱟ᱾ ᱚᱠᱚᱭ ᱠᱚᱲᱟ ᱚᱠᱚᱭ ᱠᱩᱲᱤᱭᱟᱜ ᱵᱟᱯᱞᱟ ᱜᱟᱱᱚᱜᱼᱟ ᱥᱮ ᱵᱟᱝ ᱜᱟᱱᱚᱜᱼᱟ, ᱩᱱᱠᱤᱱ ᱠᱤᱱ ᱡᱚᱢ ᱵᱷᱩᱸᱡᱟᱹᱣᱟ ᱥᱮ ᱵᱟᱝ, ᱚᱱᱮ ᱚᱱᱟ ᱞᱚᱴᱟ ᱫᱟᱜ ᱟᱨ ᱦᱩᱲᱩ ᱛᱮ ᱥᱟᱹᱜᱩᱱ ᱵᱚᱱ ᱧᱮᱞᱟ, ᱚᱱᱟᱨᱮ ᱚᱱᱟ ᱨᱮᱱᱟᱜ ᱯᱚᱨᱤᱠᱠᱷᱟ ᱯᱨᱚᱢᱟᱱᱚᱜᱼᱟ᱾ ᱟᱪᱪᱷᱟ᱾ ᱚᱱᱟ ᱛᱮᱜᱮ ᱚᱱᱟ ᱫᱚ ᱥᱟᱨ ᱥᱟᱹᱜᱩᱱ ᱫᱚ᱾ ᱚᱱᱟ ᱛᱟᱭᱚᱢ, ᱨᱟᱭᱵᱟᱨᱤᱡ ᱫᱚ ᱚᱠᱟ ᱞᱮᱠᱟᱱ ᱦᱚᱲ ᱠᱟᱱᱟᱭ? ᱚᱱᱟ ᱵᱟᱠᱷᱨᱟ ᱞᱟᱹᱭ ᱛᱟᱵᱚᱱ ᱢᱮ᱾ ᱨᱟᱭᱵᱟᱨᱤᱡ ᱫᱚ ᱵᱤᱥᱮᱥ ᱠᱟᱭᱛᱮ ᱠᱚᱲᱟ ᱯᱟᱦᱴᱟ ᱠᱷᱚᱱ ᱜᱮᱠᱚ ᱥᱟᱵ ᱠᱚᱣᱟ, ᱥᱮ ᱠᱚᱲᱟ ᱯᱟᱦᱴᱟ ᱨᱮᱱ ᱜᱮ ᱨᱟᱭᱵᱟᱨ ᱫᱚᱠᱚ ᱛᱟᱦᱮᱱᱟ᱾ ᱛᱟᱦᱮᱱᱟ᱾ ᱪᱮᱫᱟᱜ ᱥᱮ ᱟᱵᱚ ᱫᱚ ᱵᱟᱹᱦᱩ ᱵᱚᱱ ᱯᱟᱸᱡᱟ ᱠᱚᱣᱟ᱾ ᱵᱟᱹᱦᱩ ᱵᱚᱱ ᱯᱟᱸᱡᱟ ᱠᱚᱣᱟ᱾ ᱡᱟᱶᱟᱭ ᱢᱟ ᱵᱟᱵᱚᱱ ᱯᱟᱸᱡᱟ ᱠᱚᱣᱟ ᱥᱮ᱾ ᱛᱟᱦᱞᱮ ᱡᱟᱦᱟᱸᱭ ᱦᱟᱸᱜ ᱵᱚᱱ ᱵᱟᱹᱦᱩᱣᱟᱭ ᱠᱟᱱᱟ, ᱡᱟᱦᱟᱸᱭ ᱠᱚᱲᱟ ᱜᱤᱫᱽᱨᱟᱹ ᱡᱟᱶᱟᱭᱚᱜ ᱠᱟᱱᱟᱭ, ᱡᱟᱶᱟᱭ ᱠᱚᱲᱟᱜ ᱠᱟᱱᱟᱭ, ᱩᱱᱤ ᱨᱮᱱ ᱜᱟᱱᱚᱜ ᱥᱟᱹᱜᱟᱹᱭ ᱦᱚᱲ ᱜᱮᱠᱚ ᱨᱟᱭᱵᱟᱨᱚᱜᱼᱟ᱾ ᱟᱪᱪᱷᱟ᱾ ᱦᱚᱭ ᱛᱮᱧᱟᱝ ᱛᱮᱫ ᱦᱩᱭᱩᱜᱼᱟ, ᱦᱚᱭ ᱜᱚᱲᱚᱢ ᱦᱟᱲᱟᱢ ᱦᱩᱭᱩᱜᱼᱟ, ᱱᱚᱜᱼᱚ ᱱᱚᱝᱠᱟᱱ᱾ ᱟᱪᱪᱷᱟ᱾ ᱢᱟᱱᱮ ᱡᱟᱦᱟᱸ ᱞᱟᱸᱫᱟ ᱥᱟᱹᱜᱟᱹᱭ᱾ ᱜᱚᱲᱚᱢ ᱦᱟᱲᱟᱢ, ᱜᱚᱲᱚᱢ ᱵᱩᱲᱦᱤ ᱦᱚᱲ ᱠᱷᱟᱱ ᱠᱷᱩᱵ ᱜᱮ ᱵᱷᱟᱜᱮᱭᱟ᱾ ᱱᱚᱜᱼᱚ ᱱᱚᱝᱠᱟᱱ ᱦᱚᱲ ᱜᱮ ᱨᱟᱭᱵᱟᱨ ᱫᱚᱠᱚ ᱦᱩᱭᱩᱜᱼᱟ᱾ ᱮᱴᱟᱜ ᱥᱟᱹᱜᱟᱹᱭ ᱫᱚ ᱨᱟᱭᱵᱟᱨ ᱫᱚ ᱵᱟᱝ ᱴᱷᱤᱠᱟ᱾ ᱵᱟᱝ ᱴᱷᱤᱠᱟ᱾ ᱟᱪᱪᱷᱟ, ᱦᱮᱸ, ᱦᱚᱨᱚᱜ ᱪᱤᱱ ᱢᱟᱞᱟ ᱪᱚᱱᱫᱚᱱ ᱫᱚ ᱪᱮᱫᱟᱜ ᱵᱚ ᱠᱚᱨᱟᱣᱟ? ᱚᱱᱟ ᱠᱟᱹᱢᱤ ᱨᱮᱫᱚ ᱪᱮᱫ ᱪᱮᱫ ᱡᱤᱱᱤᱥ ᱠᱚᱵᱚ ᱞᱟᱜᱟᱣᱟ? ᱚᱱᱟ ᱵᱟᱠᱷᱨᱟᱢ ᱞᱟᱹᱭ ᱛᱟᱵᱚᱱᱟ᱾ ᱟᱫᱚ ᱵᱟᱹᱦᱩ ᱥᱮ ᱡᱟᱶᱟᱭ ᱵᱚᱱ ᱧᱮᱞᱮ ᱠᱟᱱ ᱫᱚ ᱱᱟᱦᱟᱜ, ᱠᱩᱥᱤᱜ ᱠᱟᱱᱟ ᱵᱚᱱ ᱥᱮ ᱵᱟᱝ, ᱟᱨ ᱥᱟᱨ ᱥᱟᱹᱜᱩᱱ ᱵᱚᱱ ᱧᱟᱢ ᱮᱫᱟ ᱥᱮ ᱵᱟᱝ, ᱚᱱᱟ ᱞᱟᱹᱜᱤᱫ ᱛᱮᱜᱮ ᱩᱱᱤ ᱫᱚᱵᱚᱱ ᱪᱤᱱ ᱦᱚᱴᱚᱣᱟᱭ ᱠᱟᱱᱟ᱾ ᱢᱟᱱᱮ ᱡᱟᱦᱟᱱ ᱡᱤᱱᱤᱥ ᱡᱮᱢᱚᱱ ᱦᱟᱴ ᱵᱟᱡᱟᱨ ᱠᱚᱨᱮ ᱵᱚᱱ ᱠᱤᱨᱤᱧ ᱟᱹᱠᱷᱨᱤᱧ ᱠᱷᱟᱱ ᱵᱚᱱ ᱵᱟᱭᱱᱟᱭ ᱜᱮᱭᱟ᱾ ᱟᱫᱚ ᱢᱤᱫ ᱨᱚᱠᱚᱢ ᱱᱚᱣᱟ ᱦᱚᱸ ᱵᱟᱭᱱᱟ ᱞᱮᱠᱟᱱ ᱠᱟᱛᱷᱟ ᱠᱟᱱ ᱜᱮᱭᱟ᱾ ᱟᱪᱪᱷᱟ᱾ ᱡᱮ ᱩᱱᱤ ᱫᱚᱵᱚᱱ ᱪᱷᱩᱛᱤ ᱦᱚᱴᱚ ᱠᱟᱫᱮᱭᱟ᱾ ᱟᱫᱚ ᱚᱱᱟ ᱦᱚᱨᱚᱜ ᱪᱤᱱ ᱨᱮᱫᱚ ᱥᱩᱱᱩᱢ ᱥᱟᱥᱟᱝ ᱵᱚᱱ ᱚᱡᱚᱜ ᱟᱠᱚᱣᱟ᱾ ᱟᱫᱚ ᱠᱩᱲᱤ ᱜᱤᱫᱽᱨᱟᱹ ᱠᱷᱟᱱ ᱨᱚᱜ ᱱᱟᱹᱠᱤᱡᱮᱭᱟᱵᱚᱱ, ᱟᱨ ᱩᱱᱤᱭᱟᱜ ᱥᱟᱯᱟᱵ ᱠᱚᱵᱚᱱ ᱮᱢᱟ, ᱡᱮᱢᱚᱱ ᱵᱟᱸᱫᱮ ᱞᱟᱹᱜᱤᱫ ᱞᱩᱜᱽᱲᱤ, ᱪᱟᱣᱨᱤᱡ ᱠᱚ, ᱥᱩᱱᱩᱢ ᱠᱚ, ᱱᱟᱹᱠᱤᱡ ᱠᱚ, ᱟᱨ ᱵᱮᱞ ᱢᱟᱞᱟ, ᱪᱟᱯᱠᱤ, ᱚᱱᱟ ᱥᱟᱶᱛᱮ ᱡᱟᱦᱟᱸᱭ ᱫᱟᱲᱮᱭᱟᱜ ᱠᱟᱱᱟᱭ ᱛᱤᱨᱮ ᱢᱩᱫᱟᱹᱢ, ᱦᱚᱴᱚᱜ ᱨᱮ ᱢᱟᱞᱟ, ᱱᱚᱣᱟ ᱠᱚᱭ ᱫᱟᱲᱮᱭᱟᱜᱼᱟ᱾ ᱟᱪᱪᱷᱟ᱾ ᱚᱱᱠᱟᱜᱮ ᱡᱟᱶᱟᱭ ᱠᱚᱲᱟ ᱯᱟᱦᱴᱟ ᱦᱚᱸ, ᱡᱟᱦᱟᱸᱭ ᱡᱟᱶᱟᱭ ᱵᱟᱹᱵᱩ ᱵᱚᱱ ᱦᱚᱨᱚᱜ ᱪᱤᱱᱮ ᱠᱟᱱᱟ, ᱰᱟᱸᱰᱟ ᱨᱮ ᱰᱚᱨᱟ, ᱦᱚᱴᱚᱜ ᱨᱮ ᱵᱮᱞ ᱢᱟᱞᱟ, ᱫᱷᱩᱛᱤ, ᱜᱟᱧᱡᱤ, ᱟᱱᱰᱟᱨ, ᱚᱱᱟ ᱥᱟᱶᱛᱮ ᱡᱩᱫᱤ ᱟᱨᱦᱚᱸ ᱡᱟᱦᱟᱱᱟᱜ ᱵᱚᱱ ᱫᱟᱲᱮᱭᱟᱜ ᱠᱷᱟᱱ ᱮᱱᱛᱮ ᱦᱚᱨᱚᱜ ᱛᱮᱱᱟᱜ, ᱚᱱᱟ ᱠᱚ ᱮᱢ ᱠᱟᱛᱮ ᱩᱱᱤ ᱵᱚᱱ ᱪᱷᱩᱛᱤ ᱠᱮᱫᱮᱭᱟ, ᱢᱟᱱᱮ ᱵᱚᱱ ᱪᱤᱱ ᱠᱮᱫᱮᱭᱟ᱾ ᱪᱤᱱ ᱠᱮᱫᱮᱭᱟ᱾ ᱟᱫᱚ ᱮᱸᱰᱮᱠᱷᱟᱱ ᱮᱴᱟᱜ ᱯᱮᱲᱟ ᱵᱟᱠᱚ ᱵᱚᱞᱚᱱᱟ᱾ ᱟᱪᱪᱷᱟ, ᱟᱪᱪᱷᱟ᱾ ᱵᱟᱠᱷᱟᱱ ᱚᱱᱟ ᱠᱚ ᱡᱩᱫᱤ ᱵᱟᱢ ᱠᱚᱨᱟᱣ ᱦᱚᱴᱚ ᱠᱟᱜᱼᱟ, ᱮᱴᱟᱜ ᱯᱮᱲᱟ ᱠᱚ ᱵᱚᱞᱚ ᱫᱟᱲᱮᱭᱟᱜᱼᱟ᱾ ᱚᱱᱟ ᱛᱮᱜᱮ ᱥᱟᱨ ᱥᱟᱹᱜᱩᱱ ᱠᱟᱹᱢᱤ ᱠᱚ ᱠᱚᱨᱟᱣᱟ᱾ ᱦᱳᱭ, ᱚᱱᱟ ᱦᱚᱨᱚᱜ ᱪᱤᱱ ᱫᱚ᱾ ᱦᱚᱨᱚᱜ ᱪᱤᱱ᱾ ᱦᱳᱭ᱾ ᱟᱪᱪᱷᱟ, ᱟᱪᱪᱷᱟ᱾ ᱦᱚᱨᱚᱜ ᱪᱤᱱ ᱠᱟᱹᱢᱤ᱾ ᱟᱪᱪᱷᱟ, ᱚᱱᱟ ᱛᱟᱭᱚᱢ ᱠᱩᱠᱞᱤ ᱱᱚᱝᱠᱟ ᱡᱮ ᱩᱰᱟᱹᱱ ᱜᱤᱨᱟᱹ ᱟᱨ ᱥᱳᱭ ᱜᱤᱨᱟᱹ ᱫᱚ ᱪᱮᱫ ᱠᱟᱱᱟ? ᱩᱰᱟᱹᱱ ᱜᱤᱨᱟᱹ ᱫᱚ ᱪᱮᱫ ᱟᱨ ᱵᱟᱝ ᱥᱳᱭ ᱜᱤᱨᱟᱹ ᱫᱚ ᱪᱮᱫ? ᱱᱚᱣᱟ ᱚᱱᱟ ᱵᱟᱠᱷᱨᱟ ᱛᱮ ᱞᱟᱹᱭ ᱛᱟᱵᱚᱱ᱾ ᱟᱫᱚ ᱵᱟᱝᱞᱟ ᱵᱷᱟᱥᱟ ᱛᱮᱧ ᱞᱟᱹᱭ ᱞᱮᱠᱷᱟᱱ ᱥᱚᱦᱚᱡ ᱛᱮᱯᱮ ᱵᱩᱡᱷᱟᱹᱣ ᱛᱟᱵᱚᱱᱟ᱾ ᱦᱮᱸ᱾ ᱩᱰᱟᱹᱱ ᱜᱤᱨᱟᱹ ᱫᱚ ᱦᱩᱭᱩᱜ ᱠᱟᱱᱟ ᱯᱨᱚᱥᱛᱟᱵ᱾ ᱯᱨᱚᱥᱛᱟᱵ, ᱟᱪᱪᱷᱟ᱾ ᱟᱨ ᱥᱳᱭ ᱜᱤᱨᱟᱹ ᱦᱩᱭᱩᱜ ᱠᱟᱱᱟ ᱥᱚᱢᱚᱨᱛᱷᱚᱱ᱾ ᱟᱪᱪᱷᱟ᱾ ᱛᱟᱨ ᱢᱟᱱᱮ ᱚᱱᱮ ᱡᱮ ᱦᱚᱨᱚᱜ ᱪᱤᱱ ᱦᱩᱭᱱᱟ, ᱥᱟᱨ ᱥᱟᱹᱜᱩᱱ ᱦᱩᱭᱱᱟ, ᱟᱫᱚ ᱵᱟᱯᱞᱟ ᱫᱤᱱ ᱦᱩᱭᱩᱜᱼᱟ᱾ ᱛᱟᱦᱞᱮ ᱵᱟᱯᱞᱟ ᱚᱠᱟᱴᱟᱜ ᱫᱤᱱᱚᱜ ᱠᱟᱱᱟ, ᱠᱚᱲᱟ ᱯᱟᱦᱴᱟ ᱜᱮ ᱯᱳᱭᱞᱳ ᱠᱚ ᱫᱤᱱ ᱠᱚ ᱫᱷᱟᱨᱡᱚᱭᱟ᱾ ᱟᱪᱪᱷᱟ᱾ ᱡᱮ ᱱᱚᱜᱼᱚ ᱱᱟ ᱫᱤᱱ ᱨᱮ ᱵᱟᱯᱞᱟ ᱦᱩᱭᱩᱜᱼᱟ᱾ ᱟᱫᱚ ᱚᱱᱟ ᱜᱤᱨᱟᱹ ᱠᱚ ᱛᱚᱞ ᱛᱮ ᱚᱱᱟ ᱠᱚ ᱵᱷᱮᱡᱟᱭᱟ᱾ ᱟᱪᱪᱷᱟ᱾ ᱚᱱᱟ ᱦᱩᱭᱩᱜ ᱠᱟᱱᱟ ᱩᱰᱟᱹᱱ ᱜᱤᱨᱟᱹ᱾ ᱛᱟᱨᱯᱚᱨᱮ ᱢᱤᱫᱴᱟᱝ ᱫᱤᱱ ᱠᱚ ᱯᱨᱚᱥᱛᱟᱵ ᱠᱮᱫᱟ ᱡᱮ ᱵᱟᱹᱭᱥᱟᱹᱠᱷ ᱵᱚᱸᱜᱟ 12 ᱢᱟᱹᱦᱤᱛ ᱥᱮ ᱡᱟᱦᱟᱸ ᱛᱤᱱᱟᱹᱜ ᱜᱮ ᱦᱟᱸᱜ ᱩᱱᱟᱹᱜ ᱢᱟᱹᱦᱤᱛ ᱨᱮ ᱵᱟᱯᱞᱟ ᱦᱩᱭᱩᱜᱼᱟ᱾ ᱦᱩᱭᱩᱜᱼᱟ, ᱟᱪᱪᱷᱟ᱾ ᱟᱫᱚ ᱦᱟᱱᱠᱩ ᱚᱱᱟ ᱠᱚ ᱦᱮᱸ ᱥᱟᱨᱟᱜ ᱠᱟᱱᱟ ᱥᱮ ᱵᱟᱝ? ᱡᱩᱫᱤ ᱟᱠᱚ ᱚᱱᱟ ᱠᱚ ᱵᱟᱠᱚ ᱫᱟᱲᱮᱭᱟᱜ ᱠᱷᱟᱱ, ᱛᱟᱦᱞᱮ ᱠᱚ ᱵᱟᱝ ᱟᱜ ᱟᱠᱚ᱾ ᱛᱟᱦᱞᱮ ᱮᱴᱟᱜ ᱢᱤᱫᱴᱟᱝ ᱫᱤᱱ ᱠᱚ ᱞᱟᱹᱭᱟ᱾ ᱟᱪᱪᱷᱟ᱾ ᱚᱱᱟ ᱫᱚᱠᱚ ᱞᱟᱹᱭᱟ ᱥᱳᱭ ᱜᱤᱨᱟᱹ᱾ ᱟᱪᱪᱷᱟ, ᱟᱪᱪᱷᱟ᱾ ᱢᱟᱱᱮ ᱱᱩᱠᱩ ᱡᱟᱦᱟᱸ ᱯᱨᱚᱥᱛᱟᱵ ᱠᱚ ᱵᱷᱮᱡᱟ ᱠᱮᱫᱟ, ᱦᱳᱭ᱾ ᱦᱟᱱᱠᱩ ᱚᱱᱟ ᱠᱚ ᱥᱚᱢᱚᱨᱛᱷᱚᱱᱟ᱾ ᱥᱚᱢᱚᱨᱛᱷᱚᱱ ᱠᱮᱫᱟ᱾ ᱟᱨ ᱵᱟᱠᱚ ᱥᱚᱢᱚᱨᱛᱷᱚᱱ ᱠᱷᱟᱱ ᱢᱤᱫᱴᱟᱝ ᱠᱚ ᱪᱮᱧᱡᱟ᱾ ᱚᱱᱟ ᱜᱮ ᱦᱩᱭᱩᱜ ᱠᱟᱱᱟ ᱥᱳᱭ ᱜᱤᱨᱟᱹ ᱫᱚ᱾ ᱟᱪᱪᱷᱟ᱾ ᱚᱱᱟ ᱜᱮ, ᱚᱱᱟ ᱠᱷᱟᱱ ᱚᱱᱟ ᱜᱮ, ᱟᱨ ᱵᱟᱠᱷᱟᱱ ᱠᱟᱹᱡ ᱠᱚ ᱯᱟᱞᱴᱟᱣᱟ᱾ ᱯᱟᱞᱴᱟᱣᱟ᱾ ᱟᱫᱚ ᱚᱱᱟᱛᱮ ᱯᱳᱭᱞᱳ ᱫᱚ ᱠᱚᱲᱟ ᱥᱮᱫ ᱠᱷᱚᱱ ᱪᱟᱞᱟᱜᱼᱟ, ᱟᱨ ᱢᱩᱪᱟᱹᱫ ᱠᱟᱛᱷᱟ ᱫᱚ ᱠᱩᱲᱤ ᱥᱮᱫ ᱠᱷᱚᱱ ᱦᱤᱡᱩᱜᱼᱟ᱾ ᱟᱪᱪᱷᱟ, ᱟᱪᱪᱷᱟ᱾ ᱚᱱᱟᱜᱮ ᱩᱰᱟᱹᱱ ᱜᱤᱨᱟᱹ ᱥᱳᱭ ᱜᱤᱨᱟᱹ ᱫᱚ᱾ ᱟᱪᱪᱷᱟ, ᱚᱱᱟ ᱛᱟᱭᱚᱢ ᱱᱚᱝᱠᱟ ᱠᱩᱠᱞᱤ ᱠᱚ ᱚᱞ ᱟᱠᱟᱫᱟ ᱱᱚᱰᱮ ᱡᱮ ᱜᱚᱱᱚᱝ ᱯᱚᱱ ᱠᱟᱛᱷᱟ ᱨᱟᱹᱯᱩᱫ ᱥᱮ ᱴᱟᱠᱟ ᱪᱟᱞ ᱠᱟᱹᱢᱤ ᱨᱮᱭᱟᱜ ᱢᱮᱱᱮᱫ ᱫᱚ ᱪᱮᱫ ᱠᱟᱱᱟ? ᱚᱱᱟ ᱵᱟᱠᱷᱨᱟ ᱞᱟᱹᱭ ᱛᱟᱵᱚᱱ ᱢᱮ᱾ ᱟᱫᱚ ᱡᱟᱦᱟᱸ ᱢᱤᱫ ᱜᱷᱟᱹᱲᱤ ᱞᱟᱦᱟ ᱦᱩᱭᱱᱟ ᱡᱮ ᱦᱚᱨᱚᱜ ᱪᱤᱱ, ᱚᱱᱟ ᱢᱟ ᱱᱟᱦᱟᱜ ᱟᱭᱳ ᱵᱟᱵᱟ ᱛᱮ ᱡᱟᱶᱟᱭ ᱠᱚᱲᱟ ᱥᱮ ᱵᱟᱹᱦᱩ ᱜᱤᱫᱽᱨᱟᱹ ᱠᱚ ᱵᱟᱭᱱᱟ ᱠᱮᱫᱮᱭᱟ ᱠᱚ, ᱦᱚᱨᱚᱜ ᱪᱤᱱ ᱠᱮᱫᱮᱭᱟ ᱠᱚ, ᱪᱷᱩᱛᱤ ᱠᱮᱫᱮᱭᱟ ᱠᱚ᱾ ᱦᱮᱸ᱾ ᱠᱤᱱᱛᱩ ᱢᱟᱹᱡᱷᱤ ᱢᱚᱬᱮ ᱠᱚᱛᱮ ᱡᱟᱦᱟᱸ ᱱᱚᱣᱟ ᱵᱟᱯᱞᱟ ᱞᱟᱹᱜᱤᱫ ᱛᱮ ᱡᱟᱦᱟᱸ ᱜᱚᱱᱯᱚᱱ ᱫᱚᱨᱠᱟᱨᱚᱜ ᱠᱟᱱᱟ, ᱟᱪᱪᱷᱟ᱾ ᱚᱱᱟ ᱫᱚ ᱢᱤᱫ ᱵᱟᱨ ᱫᱚ ᱚᱱᱛᱮ ᱛᱮ ᱦᱩᱭ ᱫᱟᱲᱮᱭᱟᱜᱼᱟ ᱛᱚ᱾ ᱚᱠᱚᱭ ᱫᱚ 3 ᱴᱟᱠᱟᱭ ᱡᱚᱢᱟ, ᱚᱠᱚᱭ ᱫᱚ 5 ᱴᱟᱠᱟᱭ ᱡᱚᱢᱟ, ᱚᱠᱚᱭ ᱫᱚ 12 ᱴᱟᱠᱟᱭ ᱡᱚᱢᱟ, ᱚᱱᱠᱟ ᱢᱮᱱᱟᱜᱼᱟ᱾ ᱛᱟᱦᱞᱮ ᱚᱠᱟᱴᱟᱜ ᱜᱚᱱᱯᱚᱱ ᱛᱟᱞᱟᱛᱮ ᱱᱚᱣᱟ ᱵᱟᱯᱞᱟ ᱦᱩᱭᱩᱜᱼᱟ, ᱚᱱᱟ ᱨᱮᱱᱟᱜ ᱨᱚᱯᱚᱲ ᱜᱚᱴᱟ ᱦᱩᱭᱩᱜ ᱠᱟᱱᱟ ᱜᱚᱱᱯᱚᱱ ᱨᱟᱹᱯᱩᱫ᱾ ᱟᱪᱪᱷᱟ᱾ ᱟᱫᱚ ᱚᱱᱟ ᱨᱟᱹᱯᱩᱫ ᱞᱮᱱᱠᱷᱟᱱ ᱚᱱᱟ ᱴᱟᱠᱟ ᱪᱟᱞ ᱢᱟᱱᱮ ᱥᱮ ᱦᱟᱱᱮ ᱵᱟᱭᱱᱟ ᱠᱟᱛᱷᱟ ᱜᱮ ᱦᱤᱡᱩᱜ ᱠᱟᱱᱟ᱾ ᱟᱪᱪᱷᱟ᱾ ᱩᱱᱠᱩ ᱠᱟᱹᱴᱤᱡ ᱡᱚᱠᱷᱚᱱ ᱵᱟᱯᱞᱟᱜ ᱠᱚ ᱪᱟᱞᱟᱜᱼᱟ, ᱛᱟᱦᱞᱮ ᱚᱱᱟ ᱫᱚᱠᱚ ᱥᱟᱨ ᱥᱟᱹᱜᱩᱱ ᱟᱠᱟᱫᱟ ᱠᱚ, ᱦᱚᱨᱚᱜ ᱪᱤᱱ ᱟᱠᱟᱫᱟ ᱠᱚ, ᱟᱨ ᱱᱤᱛᱚᱜ ᱫᱚ ᱚᱱᱟ ᱜᱚᱱᱯᱚᱱ ᱠᱚ ᱨᱟᱹᱯᱩᱫ ᱠᱮᱫᱟ, ᱚᱱᱟ ᱞᱟᱹᱜᱤᱫ ᱛᱮ ᱠᱟᱹᱡ ᱵᱟᱭᱱᱟ ᱦᱚᱸᱠᱚ ᱮᱢ ᱠᱮᱫᱟ᱾ ᱟᱪᱪᱷᱟ᱾ ᱚᱱᱟᱜᱮ ᱴᱟᱠᱟ ᱪᱟᱞ ᱥᱮ ᱴᱩᱝᱠᱤ ᱦᱟᱹᱨᱩᱵ ᱠᱚ ᱮᱢᱟᱱ ᱮᱢᱟᱱ ᱠᱚ ᱞᱟᱹᱭᱟ᱾ ᱞᱟᱹᱭᱟ ᱜᱮ᱾ ᱦᱳᱭ᱾ ᱢᱟᱱᱮ ᱯᱟᱠᱟ ᱯᱚᱠᱛᱚ ᱠᱮᱫᱟ ᱠᱚ᱾ ᱯᱟᱠᱟ ᱯᱚᱠᱛᱚ᱾ ᱦᱳᱭ᱾ ᱦᱩᱭᱩᱜ ᱠᱟᱱ ᱜᱮᱭᱟ ᱟᱨᱠᱤ᱾ ᱦᱩᱭᱩᱜ ᱠᱟᱱ ᱜᱮᱭᱟ, ᱦᱳᱭ᱾ ᱟᱪᱪᱷᱟ, ᱚᱱᱟ ᱛᱟᱭᱚᱢ ᱵᱟᱯᱞᱟ ᱨᱮ ᱩᱞ ᱰᱷᱟᱹᱣᱨᱟᱹᱜ ᱪᱮᱫᱟᱜ ᱪᱷᱟᱢᱰᱟ ᱨᱮᱵᱚ ᱛᱚᱞᱟ ᱟᱨ ᱠᱩᱞᱦᱤ ᱢᱩᱪᱟᱹᱫ ᱫᱚᱵᱟᱹᱴᱤ ᱨᱮᱦᱚᱸ ᱪᱮᱫᱟᱜ ᱵᱚ ᱟᱠᱟᱭᱟ ᱟᱨ ᱩᱞ ᱰᱷᱟᱹᱣᱨᱟᱹᱜ ᱛᱮ ᱵᱟᱹᱦᱩ ᱡᱟᱶᱟᱭ ᱪᱮᱫᱟᱜ ᱵᱚ ᱩᱢ ᱯᱷᱟᱨᱪᱟ ᱠᱤᱱᱟ, ᱤᱨᱪᱤ ᱠᱟᱛᱮ ᱵᱚ ᱩᱢ ᱯᱷᱟᱨᱪᱟ ᱠᱤᱱᱟ ᱪᱮᱫᱟᱜ? ᱚᱱᱟ ᱵᱟᱠᱷᱨᱟ ᱛᱮ ᱠᱟᱹᱴᱤᱡ ᱢᱮᱛᱟ ᱵᱚᱱ ᱢᱮ᱾ ᱟᱫᱚ ᱱᱚᱣᱟ ᱚᱱᱠᱟ ᱜᱮ ᱦᱟᱸᱜ ᱟᱭᱢᱟ ᱜᱩᱨᱩ ᱠᱚᱴᱷᱮᱱ ᱠᱟᱛᱷᱟ ᱦᱟᱛᱟᱣ ᱦᱩᱭᱱᱟ᱾ ᱟᱫᱚ ᱜᱩᱨᱩ ᱠᱚ ᱱᱚᱣᱟ ᱠᱚ ᱢᱮᱱ ᱠᱮᱫᱟ ᱢᱤᱫ ᱵᱟᱨ, ᱡᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱵᱤᱨ ᱵᱩᱨᱩ ᱨᱮᱠᱤᱱ ᱛᱟᱦᱮᱸ ᱠᱟᱱᱟ᱾ ᱟᱫᱚ ᱚᱱᱟ ᱩᱞ ᱫᱟᱨᱮ ᱵᱩᱴᱟᱹ ᱨᱮ ᱠᱚ ᱵᱟᱯᱞᱟ ᱞᱮᱫ ᱠᱤᱱᱟ᱾ ᱦᱟᱲᱟᱢ ᱵᱩᱲᱦᱤ ᱵᱟᱯᱞᱟ ᱞᱮᱫ ᱠᱤᱱᱟ ᱩᱞ ᱫᱟᱨᱮ ᱵᱩᱴᱟᱹ ᱨᱮ᱾ ᱟᱫᱚ ᱚᱱᱠᱟ ᱜᱮ ᱟᱨᱦᱚᱸ ᱱᱚᱣᱟ ᱨᱮᱱᱟᱜ ᱛᱚᱞᱟᱥ ᱯᱟᱸᱡᱟ ᱦᱩᱭᱩᱜ ᱠᱟᱱᱟ᱾ ᱜᱩᱨᱩ ᱠᱚ ᱢᱮᱱ ᱠᱮᱫᱟ, ᱦᱳᱭ, ᱩᱞ ᱫᱟᱨᱮ ᱵᱩᱴᱟᱹ ᱨᱮᱠᱚ ᱵᱟᱯᱞᱟ ᱞᱮᱫ ᱠᱤᱱᱟ, ᱚᱱᱟ ᱠᱟᱨᱚᱱ ᱛᱮᱜᱮ ᱠᱚ ᱵᱟᱯᱞᱟ ᱞᱮᱫ ᱠᱤᱱᱟ, ᱥᱮ ᱚᱱᱟ ᱨᱮᱱᱟᱜ ᱢᱟᱱᱮ ᱫᱚ ᱚᱱᱟ ᱛᱮᱫ ᱠᱟᱱᱟ ᱡᱮ ᱱᱚᱜᱼᱚᱭ ᱡᱮ ᱡᱟᱦᱟᱸ ᱛᱤᱱᱟᱹᱜ ᱫᱟᱨᱮ ᱱᱟᱹᱲᱤ ᱢᱮᱱᱟᱜᱼᱟ, ᱢᱤᱫ ᱥᱚᱢᱚᱭ ᱫᱚ ᱱᱚᱝᱠᱟ ᱮᱠᱫᱚᱢ ᱡᱷᱚᱛᱚ ᱥᱟᱠᱟᱢ ᱡᱷᱟᱲᱜᱟᱣ ᱪᱟᱵᱟᱜᱼᱟ, ᱛᱟᱨᱯᱚᱨᱮ ᱱᱟᱣᱟ ᱠᱟᱨᱛᱮ ᱥᱟᱜᱮᱱᱚᱜᱼᱟ᱾ ᱢᱮᱱᱠᱷᱟᱱ ᱩᱞ ᱫᱟᱨᱮ ᱫᱚ ᱛᱤᱥ ᱦᱚᱸ ᱵᱟᱝ ᱴᱷᱩᱲᱜᱟᱹᱜᱼᱟ᱾ ᱵᱟᱝ ᱴᱷᱩᱲᱜᱟᱹᱜᱼᱟ᱾ ᱧᱩᱨᱩᱜ ᱠᱟᱱᱟ ᱟᱨ ᱥᱟᱜᱮᱱ ᱦᱚᱸ ᱥᱟᱜᱮᱱ ᱦᱚᱨᱟᱜ ᱠᱟᱱᱟ᱾ ᱚᱱᱮ ᱡᱮ ᱩᱞ ᱫᱟᱨᱮ ᱨᱮᱱᱟᱜ ᱩᱞ ᱥᱟᱠᱟᱢ, ᱢᱟᱱᱮ, ᱪᱤᱨᱚ ᱡᱤᱵᱚᱱ ᱜᱮ ᱡᱤᱭᱟᱹᱲ ᱛᱟᱦᱮᱱ ᱫᱚ, ᱢᱤᱫ ᱫᱷᱟᱣ ᱦᱚᱸ ᱵᱟᱝ ᱠᱷᱟᱰᱨᱟᱜ ᱠᱟᱱᱟ, ᱢᱤᱫ ᱫᱷᱟᱣ ᱵᱟᱝ ᱴᱷᱩᱲᱜᱟᱹᱜ ᱠᱟᱱᱟ᱾ ᱚᱱᱠᱟ ᱜᱮ ᱩᱱᱠᱤᱱᱟᱜ ᱥᱚᱝᱥᱟᱨ ᱡᱤᱵᱚᱱ ᱥᱮ ᱫᱩᱞᱟᱹᱲ ᱫᱩᱯᱩᱞᱟᱹᱲ ᱟᱞᱚ ᱠᱷᱟᱰᱨᱟᱜ ᱢᱟ, ᱟᱞᱚ ᱴᱷᱩᱲᱜᱟᱹᱜ ᱢᱟ, ᱟᱞᱚ ᱨᱚᱪᱚᱫᱚᱜ ᱢᱟ, ᱡᱟᱭᱡᱩᱜᱽ ᱦᱟᱹᱨᱭᱟᱹᱲ ᱜᱮ ᱛᱟᱦᱮᱱ ᱢᱟ, ᱡᱤᱭᱟᱹᱲ ᱜᱮ ᱛᱟᱦᱮᱱ ᱢᱟ, ᱚᱱᱟ ᱞᱟᱹᱜᱤᱫ ᱛᱮᱜᱮ ᱵᱟᱯᱞᱟ ᱨᱮᱫᱚ ᱩᱞ ᱰᱟᱹᱨ ᱠᱚ ᱵᱮᱵᱚᱦᱟᱨ ᱠᱟᱫᱟ, ᱥᱮᱫᱟᱭ ᱦᱤᱞᱳᱜ ᱵᱚᱸᱜᱟ ᱵᱩᱨᱩ ᱠᱚ ᱵᱟᱪᱷᱟᱣ ᱟᱠᱟᱫ ᱵᱚᱱᱟ᱾ ᱟᱪᱪᱷᱟ, ᱟᱪᱪᱷᱟ᱾ ᱚᱱᱟ ᱛᱮᱜᱮ ᱩᱞ ᱥᱟᱠᱟᱢ ᱨᱮᱱᱟᱜ ᱫᱟᱜ ᱛᱮᱵᱚᱱ ᱤᱨᱪᱤ ᱠᱤᱱᱟ, ᱥᱩᱫᱽᱫᱷᱚ ᱠᱤᱱᱟ ᱵᱚᱱ᱾ ᱟᱪᱪᱷᱟ᱾ ᱠᱩᱞᱦᱤ ᱢᱩᱪᱟᱹᱫ ᱨᱮ, ᱢᱟᱰᱣᱟ ᱵᱩᱴᱟᱹ ᱨᱮ, ᱥᱮ ᱡᱟᱦᱟᱸ ᱨᱮ ᱵᱟᱹᱨᱤ ᱠᱚᱵᱚᱱ ᱰᱮᱨᱟᱭᱮᱫ ᱠᱚᱣᱟ, ᱜᱚᱴᱟ ᱜᱮ ᱩᱞ ᱥᱟᱠᱟᱢ ᱵᱚᱱ ᱟᱠᱟᱭᱮᱫᱟ᱾ ᱟᱠᱟᱭᱮᱫᱟ᱾ ᱱᱚᱣᱟ ᱦᱩᱭᱩᱜ ᱠᱟᱱᱟ ᱚᱱᱟ ᱢᱟᱱᱮ ᱫᱚ᱾ ᱴᱷᱤᱠᱟᱹᱱ ᱜᱮᱭᱟ, ᱵᱷᱤᱰᱤᱭᱳ ᱟᱹᱰᱤ ᱢᱟᱨᱟᱝᱚᱜ ᱠᱟᱱᱟ᱾ ᱟᱫᱚ ᱱᱤᱭᱟᱹ ᱜᱷᱟᱹᱲᱤᱡ ᱫᱚ ᱦᱟᱸᱜ ᱠᱷᱟᱱ ᱱᱤᱱᱟᱹᱜ ᱩᱰᱟᱹᱝ ᱜᱮ, ᱠᱩᱠᱞᱤ ᱟᱭᱢᱟ ᱢᱮᱱᱟᱜ ᱜᱮᱭᱟ, ᱛᱟᱭᱚᱢ ᱫᱟᱨᱟᱢ ᱟᱨᱚ ᱵᱷᱤᱰᱤᱭᱳ ᱨᱮ ᱦᱟᱸᱜ ᱠᱷᱟᱱ ᱚᱱᱠᱟ ᱞᱟᱹᱭ ᱦᱩᱭᱩᱜᱼᱟ᱾ ᱛᱚᱞᱟᱥ ᱨᱮ ᱛᱟᱦᱮᱱ ᱛᱚᱞᱟᱥ ᱨᱮ ᱛᱟᱦᱮᱱ ᱛᱟᱵᱚᱱ ᱯᱮ᱾ ᱦᱳᱭ᱾ ᱟᱨ ᱱᱚᱣᱟ ᱠᱩᱠᱞᱤ ᱠᱚᱫᱚ ᱦᱟᱸᱜ ᱠᱷᱟᱱ ᱟᱨ ᱛᱮᱞᱟ ᱠᱚ ᱡᱚᱛᱷᱟᱛᱚᱜ ᱠᱟᱱᱟ ᱥᱮ ᱵᱟᱝ, ᱚᱱᱟ ᱠᱚᱦᱚᱸ ᱞᱟᱹᱭ ᱯᱮ᱾ ᱚᱱᱟ ᱠᱚᱦᱚᱸ ᱵᱤᱪᱟᱹᱨᱟ ᱛᱟᱵᱚᱱ ᱯᱮ ᱠᱚᱢᱮᱱᱴ ᱛᱟᱞᱟᱛᱮ᱾ ᱡᱟᱛᱮ ᱱᱟᱯᱟᱭ ᱥᱟᱶᱛᱟ ᱵᱚᱱ ᱛᱮᱭᱟᱨ ᱨᱟᱠᱟᱵᱟ ᱡᱚᱛᱚ ᱠᱚᱛᱮ᱾ ᱦᱳᱭ᱾ ᱡᱮ ᱟᱞᱮ ᱞᱮ ᱱᱚᱛᱮ ᱠᱷᱚᱱ ᱞᱮ ᱢᱮᱱᱫᱟ ᱟᱞᱮᱭᱟᱜ ᱜᱮ ᱴᱷᱤᱠᱟ᱾ ᱦᱳᱭ᱾ ᱟᱞᱮ ᱡᱟᱦᱟᱸ ᱩᱰᱟᱹᱝ ᱞᱮ ᱵᱟᱲᱟᱭ ᱤᱱᱟᱹ ᱞᱮ ᱢᱮᱱᱫᱟ ᱱᱟᱦᱟᱜ᱾ ᱦᱳᱭ᱾ ᱟᱨ ᱱᱚᱰᱮ ᱡᱩᱫᱤ ᱱᱩᱭ ᱱᱤᱢᱟᱹᱭ ᱪᱚᱸᱫᱽᱨᱚ ᱜᱚᱢᱠᱮ ᱡᱩᱫᱤ ᱱᱚᱣᱟ ᱵᱷᱤᱰᱤᱭᱳᱢ ᱧᱮᱞᱮᱫ ᱠᱷᱟᱱ, ᱟᱢ ᱦᱚᱸ ᱠᱟᱹᱴᱤᱡ ᱠᱚᱢᱮᱱᱴ ᱠᱟᱛᱮ ᱞᱟᱹᱭ ᱛᱟᱵᱚᱱ ᱢᱮ, ᱛᱮᱦᱮᱧ ᱱᱚᱣᱟ ᱠᱩᱠᱞᱤ ᱨᱮᱱᱟᱜ ᱛᱮᱞᱟ ᱠᱚ ᱛᱤᱱᱟᱹᱜ ᱡᱚᱛᱷᱟᱛᱚᱜ ᱠᱟᱱᱟ ᱥᱮ ᱵᱟᱝ, ᱠᱚᱢᱮᱱᱴ ᱛᱟᱞᱟᱛᱮᱢ ᱞᱟᱹᱭ ᱥᱚᱫᱚᱨᱟ᱾ ᱥᱟᱶᱛᱮ ᱰᱤᱥᱠᱨᱤᱯᱥᱚᱱ ᱨᱮ ᱦᱟᱸᱜ ᱠᱷᱟᱱ ᱜᱚᱢᱠᱮᱭᱟᱜ ᱱᱟᱢᱵᱟᱨ ᱮᱢ ᱛᱟᱦᱮᱱ ᱠᱟᱱᱟ᱾ ᱵᱩᱜᱤ ᱨᱮ ᱵᱟᱹᱲᱤᱡ ᱨᱮᱫᱚ ᱦᱟᱸᱜ ᱠᱷᱟᱱᱮᱢ ᱠᱷᱚᱡᱽ ᱛᱚᱞᱟᱥ ᱮᱢ ᱦᱟᱛᱟᱣ ᱛᱟᱵᱚᱱᱟ᱾ ᱢᱟ ᱛᱟᱦᱚᱞᱮ, ᱜᱚᱢᱠᱮ ᱢᱟ ᱡᱚᱦᱟᱨ ᱜᱮ, ᱥᱟᱶᱛᱮ ᱟᱨ ᱩᱱᱤ ᱱᱤᱢᱟᱹᱭ ᱪᱚᱸᱫᱽᱨᱚ ᱥᱚᱨᱮᱱ ᱦᱚᱸ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾